ᱡᱚᱦᱟᱨ ᱯᱟᱲᱟ ᱠᱚ, ᱥᱟᱹᱜᱩᱱ ᱫᱟᱨᱟᱢ ᱱᱚᱣᱟ ᱡᱷᱟᱠᱟᱥ ᱵᱞᱚᱜ ᱨᱮ᱾ ᱟᱫᱚ ᱡᱟᱦᱳ, ᱛᱮᱦᱮᱧ ᱢᱤᱫᱴᱟᱝ ᱵᱮᱥ ᱧᱚᱜ ᱵᱷᱤᱰᱤᱭᱳ ᱞᱤᱧ ᱟᱹᱜᱩᱭᱮᱫᱼᱟ ᱱᱚᱣᱟ ᱡᱷᱟᱠᱟᱥ ᱵᱞᱚᱜ ᱨᱮ᱾ ᱟᱯᱮ ᱠᱚᱱᱴᱤᱱᱤᱭᱩ ᱛᱟᱦᱮᱱ ᱛᱟᱵᱚᱱ ᱯᱮ᱾ ᱡᱟᱦᱟᱸ ᱢᱟᱨᱠᱮᱴ ᱥᱮᱱ ᱵᱚᱱ ᱪᱟᱞᱟᱜ ᱠᱟᱱᱟ, ᱪᱮᱫ ᱠᱚ ᱵᱚ ᱟᱹᱜᱩᱭᱟ, ᱟᱯᱮ ᱧᱮᱞ ᱛᱟᱵᱚᱱ ᱯᱮ ᱱᱚᱝᱠᱟ ᱜᱮ ᱱᱟᱦᱟᱜ ᱱᱚᱣᱟ ᱡᱷᱟᱠᱟᱥ ᱵᱞᱚᱜ᱾ ᱡᱩᱫᱤ ᱚᱠᱚᱭ ᱱᱟᱣᱟ ᱯᱟᱲᱟ ᱢᱮᱱᱟᱜ ᱯᱮᱭᱟ, ᱟᱯᱮ ᱱᱤᱦᱟᱹᱛᱤ ᱞᱟᱭᱤᱠ, ᱥᱮᱭᱟᱨ, ᱥᱟᱵᱥᱠᱨᱟᱭᱤᱵ ᱟᱞᱚ ᱯᱮ ᱦᱤᱲᱤᱧ ᱛᱟᱵᱚᱱᱟ᱾ ᱱᱚᱝᱠᱟ ᱜᱮ ᱵᱮᱥ ᱵᱮᱥ ᱵᱷᱤᱰᱤᱭᱳ ᱞᱤᱧ ᱟᱹᱜᱩᱭᱟ ᱱᱚᱣᱟ ᱡᱷᱟᱠᱟᱥ ᱵᱞᱚᱜ ᱨᱮ᱾ ᱟᱪᱪᱷᱟ, ᱴᱷᱤᱠ ᱜᱮᱭᱟ, ᱡᱟᱹᱥᱛᱤ ᱵᱟᱝ ᱵᱤᱞᱚᱢ ᱠᱟᱛᱮ ᱢᱟ ᱛᱚᱵᱮ ᱱᱚᱣᱟ ᱡᱷᱟᱠᱟᱥ ᱵᱞᱚᱜ ᱵᱚ ᱮᱛᱚᱦᱚᱵᱟ᱾ ᱢᱟ ᱛᱚᱵᱮ ᱡᱚᱦᱟᱨ ᱜᱮ᱾ ᱵᱚᱭᱦᱟ ᱯᱮ ᱧᱮᱞᱮᱜᱼᱟ, ᱡᱟᱦᱳ ᱱᱚᱰᱮ ᱤᱧ ᱵᱟᱹᱦᱩ ᱪᱮᱫ ᱠᱚ ᱩᱛᱩᱭᱮᱫᱼᱟ ᱦᱮᱸ ᱪᱚ ᱱᱟᱦᱟᱜ, ᱡᱟᱦᱳ ᱟᱫᱚ ᱵᱚ ᱧᱮᱞ ᱡᱚᱜᱮ ᱠᱟᱱᱟ ᱱᱚᱝᱠᱟ ᱱᱚᱜᱼᱚᱭ ᱛᱚᱨᱟ᱾ ᱡᱟᱦᱳ ᱱᱚᱰᱮ ᱪᱮᱫ ᱠᱚ ᱱᱟᱦᱟᱜ ᱩᱛᱩᱭᱮᱫ ᱪᱚ ᱱᱟᱦᱟᱜ, ᱦᱟᱱᱛᱮ ᱟᱲᱟᱜ ᱥᱮ ᱪᱮᱫ ᱱᱟᱦᱟᱜ ᱚᱱᱛᱮ ᱨᱮ᱾ ᱦᱳᱭ, ᱦᱳᱭ, ᱟᱲᱟᱜ ᱜᱮ᱾ ᱟᱲᱟᱜ ᱩᱛᱩᱭ ᱪᱷᱩᱴᱟᱹᱣ ᱠᱟᱱᱟ ᱱᱟᱦᱟᱜ᱾ ᱢᱟ ᱪᱮᱫ ᱩᱛᱩ, ᱪᱮᱫ ᱠᱚᱢ ᱪᱚᱸᱫᱟᱭᱟ ᱩᱛᱩ ᱠᱚ ᱛᱟᱞᱟᱝ ᱢᱟᱥᱮ ᱞᱟᱹᱭ ᱢᱮ᱾ ᱟᱲᱟᱜ ᱩᱛᱩ᱾ ᱟᱪᱪᱷᱟ᱾ ᱟᱨ ᱱᱚᱛᱮ ᱨᱚᱸᱜᱚ ᱪᱟᱵᱟᱭᱮᱱ ᱫᱚ ᱱᱟᱦᱟᱜ ᱛᱟᱨᱟ ᱡᱟᱦᱟᱱᱟᱜ ᱛᱟᱱᱟᱜ ᱞᱮᱠᱟ᱾ ᱦᱩᱭᱱᱟ, ᱦᱩᱭᱱᱟ᱾ ᱡᱟᱦᱟᱸ ᱛᱟᱱᱟᱜ ᱞᱮᱠᱟ ᱱᱟᱥᱮᱱᱟᱜ ᱜᱮᱥ ᱴᱟᱜ ᱜᱮ ᱠᱚᱢ ᱧᱚᱜ ᱦᱩᱭᱩᱜᱼᱟ᱾ ᱧᱮᱞᱮᱫ ᱯᱮ ᱵᱚᱭᱦᱟ, ᱡᱟᱦᱟᱸ ᱱᱚᱝᱠᱟ ᱨᱚᱸᱜᱚ ᱪᱟᱵᱟ ᱦᱚᱪᱚ ᱠᱮᱫ ᱛᱟᱹᱞᱤᱧᱟ, ᱛᱮᱦᱮᱧ ᱢᱟ ᱩᱛᱩ ᱢᱟ ᱠᱟᱹᱡ ᱪᱩᱞᱩᱝ ᱱᱟᱜ ᱪᱮᱫ ᱞᱮᱠᱟ᱾ ᱟᱨ ᱩᱱᱠᱤᱱ ᱜᱤᱫᱽᱨᱟᱹ ᱫᱚ ᱵᱟᱦᱨᱮ ᱥᱮᱫ ᱨᱮ ᱢᱮᱱᱟᱜ ᱟᱠᱟᱫ ᱠᱤᱱᱟ, ᱠᱷᱮᱲᱚ ᱵᱟᱲᱟᱭᱮᱫ ᱠᱤᱱᱟ᱾ ᱡᱟᱦᱟᱸ ᱱᱚᱰᱮ ᱩᱛᱩ ᱠᱚᱞᱮ ᱪᱚᱸᱫᱟ ᱵᱟᱲᱟᱭᱟ, ᱟᱫᱚ ᱢᱟᱨᱠᱮᱴ ᱥᱮᱫ ᱪᱟᱞᱟᱣ ᱤᱫᱤ ᱦᱩᱭᱩᱜ ᱠᱟᱱᱟ᱾ ᱟᱫᱚ ᱪᱮᱫ ᱠᱚ ᱟᱹᱜᱩ ᱦᱩᱭᱩᱜᱼᱟ ᱱᱟᱦᱟᱜ, ᱟᱫᱚ ᱡᱟᱦᱟᱸ ᱠᱩᱞᱤ ᱦᱩᱭᱩᱜᱼᱟ, ᱪᱮᱫ ᱠᱚ ᱟᱹᱜᱩᱭᱟ ᱢᱟᱥᱮ ᱞᱟᱹᱭ ᱛᱟᱞᱟᱝ ᱢᱮ᱾ ᱵᱷᱟᱹᱵᱤ ᱛᱮᱦᱮᱧ ᱡᱤᱞ ᱠᱚ ᱵᱟᱝᱠᱷᱟᱱ ᱛᱮᱦᱮᱧ ᱫᱚ ᱟᱹᱜᱩ ᱦᱤᱡᱩᱜ ᱦᱩᱭᱩᱜᱼᱟ, ᱵᱟᱝᱠᱷᱟᱱ ᱡᱚᱢ ᱟᱲᱟᱜ ᱟᱨ ᱛᱤᱱᱟᱹᱜ ᱮᱢ ᱡᱚᱢᱟ ᱟᱫᱚ ᱱᱚᱝᱠᱟ ᱟᱲᱟᱜ ᱫᱚ᱾ ᱵᱷᱟᱹᱵᱤ ᱦᱩᱭᱩᱜ ᱠᱟᱱᱟ, ᱵᱟᱝᱠᱷᱟᱱ ᱡᱟᱦᱟᱱᱟᱜ ᱡᱤᱞ ᱠᱚ ᱛᱟᱱᱟᱜ ᱦᱚᱸᱧ ᱟᱹᱜᱩ ᱦᱤᱡᱩᱜ ᱠᱷᱟᱱ ᱱᱟᱯᱟᱭ ᱡᱚᱠᱚᱜᱼᱟ᱾ ᱟᱫᱚ ᱪᱮᱫ ᱞᱮᱠᱟ ᱡᱤᱞ ᱤᱧ ᱟᱹᱜᱩᱭ ᱛᱟᱞᱟᱝᱟ ᱥᱮ ᱵᱟᱝ, ᱞᱟᱹᱭ ᱢᱮ᱾ ᱟᱹᱜᱩᱭ ᱢᱮ᱾ ᱟᱪᱪᱷᱟ, ᱟᱪᱪᱷᱟ᱾ ᱡᱚᱢ ᱧᱚᱜᱟ ᱠᱚ᱾ ᱦᱮᱸ, ᱦᱮᱸ᱾ ᱟᱪᱪᱷᱟ, ᱴᱷᱤᱠ ᱜᱮᱭᱟ ᱵᱚᱭᱦᱟ, ᱛᱚᱵᱮ ᱱᱚᱜᱼᱚ ᱱᱚᱝᱠᱟ ᱟᱫᱚ ᱡᱟᱦᱟᱸ ᱢᱟᱨᱠᱮᱴ ᱥᱮᱱ ᱪᱟᱞᱟᱣ ᱡᱚᱜ ᱠᱟᱛᱮ ᱪᱮᱫ ᱠᱚᱵᱚ ᱡᱤᱞ ᱠᱚ ᱟᱨ ᱚᱱᱟ ᱥᱟᱶᱛᱮ ᱪᱮᱫ ᱠᱚ ᱧᱟᱢᱚᱜ ᱠᱷᱟᱱ ᱟᱹᱜᱩ ᱛᱚᱨᱟ ᱦᱩᱭᱩᱜᱼᱟ᱾ ᱟᱫᱚ ᱯᱮ ᱠᱚᱱᱴᱤᱱᱤᱭᱩ ᱛᱟᱦᱮᱱ ᱛᱟᱵᱚᱱ ᱯᱮ ᱱᱚᱣᱟ ᱡᱷᱟᱠᱟᱥ ᱵᱞᱚᱜ ᱨᱮ ᱚᱱᱠᱟ ᱜᱮ᱾ ᱟᱪᱪᱷᱟ, ᱴᱷᱤᱠ ᱜᱮᱭᱟ ᱛᱚᱵᱮ᱾ ᱛᱚᱵᱮ ᱟᱫᱚ ᱡᱟᱦᱟᱱᱟᱜ ᱢᱤᱫᱴᱮᱱ ᱟᱫᱚ ᱵᱟᱹᱧ ᱞᱟᱹᱭᱮᱫ ᱛᱟᱦᱮᱱ ᱥᱮ ᱢᱟᱨᱠᱮᱴ ᱥᱮᱱ ᱦᱮᱡ ᱟᱠᱟᱱᱟ, ᱟᱫᱚ ᱱᱚᱰᱮ ᱜᱮ ᱱᱟᱦᱟᱜ ᱠᱤᱪᱷᱤ ᱱᱤᱛᱚᱜ ᱡᱤᱞ ᱠᱚ ᱦᱟᱛᱟᱣ ᱦᱩᱭᱩᱜ ᱠᱟᱱᱟ᱾ ᱛᱚᱵᱮ ᱧᱮᱞ ᱫᱟᱲᱮᱭᱟᱜ ᱠᱟᱱ ᱛᱟᱵᱚᱱᱟ ᱦᱟᱸᱜ, ᱱᱚᱜᱼᱚ ᱱᱚᱰᱮ ᱱᱚᱜᱼᱚᱭ ᱠᱚᱞᱡᱟ ᱠᱚ ᱢᱮᱛᱟᱜ ᱠᱟᱱᱟ ᱚᱱᱟ ᱫᱚ᱾ ᱟᱫᱚ ᱱᱚᱣᱟ ᱜᱮᱵᱚ ᱦᱟᱛᱟᱣᱮᱫᱼᱟ ᱱᱟᱦᱟᱜ, ᱡᱟᱦᱟᱸ 270 ᱴᱟᱠᱟ᱾ ᱟᱨ ᱟᱫᱚ ᱚᱱᱟ ᱜᱮᱵᱚ ᱤᱫᱤᱭᱮᱫᱼᱟ ᱱᱟᱦᱟᱜ᱾ ᱟᱨ ᱠᱤᱪᱷᱤ ᱜᱟᱱ, ᱛᱚᱵᱮ ᱛᱟᱞᱟ ᱠᱤᱞᱳ ᱵᱚ ᱤᱫᱤᱭᱮᱫᱼᱟ ᱱᱟᱦᱟᱜ ᱱᱚᱣᱟ ᱜᱮ᱾ ᱟᱫᱚ ᱟᱯᱮ ᱱᱟᱦᱟᱜ ᱧᱮᱞ ᱫᱟᱲᱮᱭᱟᱜ ᱛᱟᱵᱚᱱᱟ ᱯᱮ ᱪᱮᱫ ᱞᱮᱠᱟ ᱱᱟᱦᱟᱜ᱾ ᱟᱫᱚ ᱡᱟᱦᱟᱸ ᱛᱟᱞᱟ ᱠᱤᱞᱳ ᱠᱚᱞᱡᱟ ᱠᱚ ᱟᱨ 250 ᱜᱟᱱ ᱱᱟᱦᱟᱜ ᱡᱤᱞ ᱫᱚᱵᱚ ᱦᱟᱛᱟᱣᱮᱫᱼᱟ ᱚᱱᱠᱟ ᱠᱟᱛᱮ᱾ ᱧᱮᱞ ᱫᱟᱲᱮᱭᱟᱜ ᱠᱟᱱ ᱜᱮᱭᱟ ᱯᱮ ᱡᱟᱦᱟᱸ ᱱᱚᱰᱮ ᱱᱚᱜᱼᱚᱭ ᱛᱚᱨᱟ, ᱚᱱᱟ ᱜᱮᱵᱚ ᱦᱟᱛᱟᱣᱮᱫᱼᱟ᱾ ᱟᱨ ᱚᱱᱟ ᱥᱟᱶᱛᱮ ᱟᱨ ᱪᱮᱫ ᱠᱚᱵᱚ ᱦᱟᱛᱟᱣᱟ ᱱᱟᱦᱟᱜ, ᱟᱯᱮ ᱠᱚᱱᱴᱤᱱᱤᱭᱩ ᱱᱚᱝᱠᱟ ᱜᱮ ᱧᱮᱞ ᱛᱟᱵᱚᱱ ᱯᱮ ᱱᱚᱣᱟ ᱡᱷᱟᱠᱟᱥ ᱵᱞᱚᱜ ᱨᱮ᱾ ᱟᱯᱮ ᱡᱩᱫᱤ ᱚᱠᱚᱭ ᱱᱟᱣᱟ ᱯᱮᱲᱟ ᱦᱚᱲ ᱢᱮᱱᱟᱜ ᱯᱮᱭᱟ, ᱟᱯᱮ ᱱᱤᱦᱟᱹᱛᱤ ᱟᱹᱰᱤ ᱠᱚᱥᱴᱚ ᱛᱮ ᱱᱚᱝᱠᱟ ᱵᱷᱤᱰᱤᱭᱳ ᱞᱤᱧ ᱟᱹᱜᱩᱭᱮᱫᱼᱟ᱾ ᱟᱨ ᱥᱮᱭᱟᱨ ᱥᱟᱵᱥᱠᱨᱟᱭᱤᱵ ᱟᱞᱚ ᱯᱮ ᱦᱤᱲᱤᱧ ᱛᱟᱵᱚᱱᱟ, ᱱᱚᱝᱠᱟ ᱜᱮ ᱵᱮᱥ ᱵᱮᱥ ᱵᱷᱤᱰᱤᱭᱳ ᱞᱤᱧ ᱮᱢᱟ ᱯᱮᱭᱟ᱾ ᱟᱪᱪᱷᱟ᱾ ᱴᱷᱤᱠ ᱜᱮᱭᱟ, ᱟᱨᱦᱚᱸ ᱧᱮᱞ ᱵᱚᱱ ᱢᱟᱲᱟᱝ ᱥᱮᱱ᱾ ᱧᱮᱞᱮ ᱡᱟᱦᱟᱸ ᱱᱚᱜᱼᱚᱭ ᱛᱚᱨᱟ ᱡᱤᱞ ᱢᱟ ᱟᱹᱜᱩ ᱦᱩᱭ ᱠᱟᱱᱟ, ᱟᱫᱚ ᱱᱤᱛᱚᱜ ᱩᱛᱩ ᱵᱟᱠᱷᱨᱟ ᱜᱮᱵᱚ ᱨᱤᱠᱟᱹᱭᱮᱫᱼᱟ᱾ ᱧᱮᱞᱮᱫᱼᱟ ᱯᱮ ᱱᱚᱜᱼᱚᱭ ᱠᱤᱪᱷᱤ ᱜᱟᱱ ᱡᱤᱞ ᱟᱨ ᱠᱤᱪᱷᱤ ᱜᱟᱱ ᱫᱚ ᱠᱚᱞᱡᱟ ᱠᱚ ᱱᱚᱜᱼᱚᱭ ᱛᱚᱨᱟ ᱮᱱᱟᱝ ᱵᱟᱹᱞᱤᱧ ᱫᱮᱠᱷᱟᱣᱟᱫ ᱯᱮ ᱛᱟᱦᱮᱸᱫ ᱦᱟᱸᱰᱮ ᱫᱚᱠᱟᱱ ᱨᱮ᱾ ᱟᱫᱚ ᱱᱚᱣᱟ ᱜᱮ ᱠᱤᱪᱷᱤ ᱱᱤᱛᱚᱜ ᱵᱚ ᱩᱛᱩᱭᱟ᱾ ᱟᱫᱚ ᱩᱛᱩ ᱵᱟᱠᱷᱨᱟ ᱵᱚ ᱱᱤᱛᱚᱜ ᱵᱚ ᱨᱤᱠᱟᱹᱭᱟ᱾ ᱱᱚᱜᱼᱚ ᱱᱚᱝᱠᱟ ᱠᱚᱲᱦᱟ ᱠᱚ ᱫᱷᱤᱯᱟᱹᱣ ᱠᱮᱫ ᱛᱟᱞᱮᱭᱟ, ᱧᱮᱞ ᱧᱟᱢᱮᱫᱼᱟ ᱯᱮ᱾ ᱟᱫᱚ ᱱᱚᱰᱮ ᱜᱮ ᱱᱟᱦᱟᱜ ᱱᱤᱛᱚᱜ ᱫᱷᱤᱯᱟᱹᱣ ᱵᱟᱲᱟ ᱠᱟᱛᱮ, ᱛᱟᱨᱯᱚᱨᱮ ᱟᱫᱚ ᱢᱚᱥᱞᱟ ᱠᱚ, ᱥᱩᱱᱩᱢ ᱠᱚ, ᱪᱮᱫ ᱠᱚ ᱟᱨᱚ ᱵᱚ ᱠᱷᱟᱸᱡᱚᱭᱟ ᱱᱟᱦᱟᱜ᱾ ᱟᱯᱮ ᱱᱚᱝᱠᱟ ᱜᱮ ᱠᱚᱱᱴᱤᱱᱤᱭᱩ ᱧᱮᱞ ᱛᱟᱵᱚᱱ ᱯᱮ ᱱᱚᱣᱟ ᱵᱞᱚᱜ᱾ ᱟᱫᱚ ᱠᱩᱲᱤ, ᱪᱮᱫ ᱞᱮᱠᱟ ᱟᱫᱚ ᱢᱟ ᱞᱟᱹᱭ ᱛᱟᱞᱟᱝ ᱢᱮ, ᱪᱮᱫ ᱞᱮᱠᱟ ᱟᱫᱚ ᱪᱮᱫ ᱞᱮᱠᱟ ᱵᱮᱥ ᱪᱚᱢ ᱩᱛᱩᱭᱮᱫᱼᱟ ᱥᱮ ᱵᱟᱝ ᱟᱫᱚ ᱛᱮᱦᱮᱧ ᱟᱫᱚ? ᱦᱳᱭ, ᱪᱮᱫ ᱮᱢ ᱞᱟᱹᱭᱮᱫ ᱛᱟᱞᱟᱝ ᱢᱟ ᱞᱟᱹᱭ ᱢᱮ᱾ ᱵᱮᱥ ᱜᱮ, ᱟᱨ ᱚᱱᱛᱮ ᱫᱚ ᱪᱮᱫ ᱠᱷᱟᱨᱟᱯ ᱤᱧ ᱩᱛᱩᱭᱮᱫ? ᱴᱷᱤᱠ ᱜᱮᱭᱟ, ᱛᱚ ᱵᱮᱥ ᱜᱮ ᱩᱛᱩᱭ ᱛᱟᱞᱟᱝ, ᱟᱹᱰᱤ ᱨᱚᱝ ᱪᱚᱝ ᱵᱷᱟᱡᱟ ᱪᱚᱝ ᱟᱹᱪᱷᱤᱢ, ᱟᱹᱰᱤ ᱮᱴᱟᱜ ᱜᱮ᱾ ᱵᱤᱞᱟᱹᱛᱤᱧ ᱢᱮᱥᱟᱭᱟ ᱥᱮ ᱵᱟᱹᱧ ᱢᱮᱥᱟᱭᱟ? ᱵᱤᱞᱟᱹᱛᱤ ᱢᱤᱫᱴᱟᱝ ᱜᱟᱱ ᱢᱮᱥᱟᱜ ᱢᱮ, ᱵᱟᱠᱷᱟᱱ ᱱᱟᱯᱟᱭ ᱧᱚᱜᱚᱜᱼᱟ, ᱤᱱᱟᱹᱠᱷᱟᱱ ᱥᱤᱵᱤᱞ ᱥᱚᱲᱚᱢ ᱵᱮᱥ ᱧᱚᱜ ᱵᱩᱡᱷᱟᱹᱜᱼᱟ ᱤᱱᱟᱹᱠᱷᱟᱱ ᱫᱚ᱾ ᱮᱠᱪᱩᱭᱮᱞᱤ ᱟᱫᱚ ᱜᱚᱢᱠᱮ ᱠᱚ, ᱟᱫᱚ ᱪᱮᱫ ᱵᱚ ᱢᱮᱱᱟ, ᱟᱫᱚ ᱵᱚᱭᱦᱟ ᱠᱚ, ᱟᱫᱚ ᱵᱤᱞᱟᱹᱛᱤ ᱢᱮᱥᱟᱣᱟᱜ ᱠᱷᱟᱱ ᱫᱚ ᱢᱤᱫᱴᱟᱝ ᱞᱟᱹᱭ ᱛᱟᱵᱚᱱ ᱯᱮ ᱢᱟᱥᱮ, ᱵᱤᱞᱟᱹᱛᱤ ᱵᱚ ᱢᱮᱥᱟᱣᱟᱜᱼᱟ ᱥᱮ ᱵᱟᱝ? ᱠᱚᱢᱮᱱᱴ ᱛᱟᱵᱚᱱ ᱯᱮ ᱱᱤᱦᱟᱹᱛᱤ ᱜᱮ᱾ ᱟᱫᱚ ᱮᱠᱪᱩᱭᱮᱞᱤ ᱵᱤᱞᱟᱹᱛᱤ ᱢᱮᱥᱟ ᱨᱮᱱᱟᱜ ᱠᱟᱨᱚᱱ ᱦᱩᱭᱩᱜ ᱠᱟᱱᱟ, ᱱᱟᱥᱮᱱᱟᱜ ᱡᱚᱡᱚ ᱪᱚᱢᱠᱚᱨᱚᱡ ᱫᱚ ᱵᱟᱝ, ᱱᱟᱥᱮᱱᱟᱜ ᱤᱭᱟᱹ ᱧᱚᱜᱚᱜᱼᱟ, ᱥᱚᱲᱚᱢ ᱵᱩᱡᱷᱟᱹᱣ ᱧᱚᱜᱚᱜᱼᱟ᱾ ᱚᱱᱟᱛᱮ ᱢᱮᱥᱟ ᱧᱚᱜ ᱠᱟᱛᱮᱫ ᱟᱫᱚ ᱮᱠᱪᱩᱭᱮᱞᱤ ᱱᱟᱦᱟᱜ ᱮᱠᱷᱮᱱ ᱡᱤᱞ ᱦᱚᱸ ᱵᱮᱥ ᱵᱟᱭ ᱵᱩᱡᱷᱟᱹᱜᱼᱟ ᱥᱮ, ᱟᱹᱲᱩ ᱠᱚᱫᱚ ᱵᱟᱞᱮ ᱢᱮᱥᱟᱭᱟ, ᱠᱷᱟᱹᱞᱤ ᱡᱤᱞ ᱜᱮᱞᱮ ᱩᱛᱩᱭᱮᱫᱼᱟ ᱱᱟᱦᱟᱜ᱾ ᱥᱮ ᱟᱹᱲᱩ ᱢᱮᱥᱟᱭᱟ? ᱟᱹᱲᱩ ᱵᱟᱹᱧ ᱢᱮᱥᱟᱭᱟ᱾ ᱟᱹᱲᱩ ᱫᱚ ᱵᱟᱝ, ᱛᱚᱵᱮ ᱚᱱᱠᱟ ᱫᱚ ᱠᱚᱥᱟ ᱦᱩᱭᱩᱜᱼᱟ᱾ ᱠᱚᱥᱟ ᱥᱤᱥᱴᱮᱢ ᱱᱚᱣᱟ ᱫᱚ ᱱᱟᱦᱟᱜ ᱫᱚ᱾ ᱟᱯᱮ ᱱᱚᱝᱠᱟ ᱜᱮ ᱛᱟᱦᱮᱱ ᱛᱟᱵᱚᱱ ᱯᱮ᱾ ᱱᱚᱜᱼᱚᱭ ᱥᱩᱱᱩᱢ ᱠᱚ ᱫᱩᱞ ᱵᱟᱲᱟᱭᱮᱫ ᱛᱟᱹᱞᱤᱧᱟ ᱱᱟᱦᱟᱜ ᱟᱫᱚ᱾ ᱥᱩᱱᱩᱢ ᱫᱩᱞ ᱠᱮᱜᱼᱟ, ᱛᱟᱨᱯᱚᱨᱮ ᱪᱮᱫ ᱠᱚ ᱱᱟᱦᱟᱜ ᱟᱨᱦᱚᱸ ᱦᱟᱱᱛᱮ ᱨᱮ ᱠᱷᱟᱸᱡᱚᱭᱮᱫᱼᱟ ᱱᱟᱦᱟᱜ, ᱟᱯᱮ ᱧᱮᱞ ᱛᱟᱵᱚᱱ ᱯᱮ ᱱᱚᱝᱠᱟ ᱜᱮ᱾ ᱯᱚᱭᱥᱟ ᱠᱚ ᱚᱠᱟ ᱨᱮ ᱛᱟᱦᱮᱱᱟ? ᱵᱚᱭᱦᱟ ᱯᱮ ᱧᱮᱞᱟ ᱡᱟᱦᱟᱸ ᱱᱚᱜᱼᱚᱭ ᱪᱮᱫ ᱥᱟᱠᱟᱢ ᱠᱚ ᱱᱟᱦᱟᱜ ᱠᱟᱨᱟ ᱜᱩᱴᱟᱹ ᱚᱠᱟ ᱠᱚᱨᱮ ᱫᱚᱦᱚ ᱞᱮᱫ ᱠᱷᱟᱱ ᱚᱱᱟᱜᱮ ᱩᱰᱩᱠ ᱡᱟᱣᱨᱟᱭᱮᱫ ᱠᱟᱱᱟ᱾ ᱛᱮᱡᱽ ᱯᱚᱛᱚᱨ ᱥᱮ ᱪᱮᱫ ᱛᱮᱡᱽ ᱥᱟᱠᱟᱢ, ᱚᱱᱟᱜᱮ ᱟᱫᱚ ᱢᱮᱥᱟ ᱧᱚᱜᱚᱜᱼᱟ ᱵᱚ᱾ ᱠᱩᱨᱩᱢᱩᱴᱩᱭ ᱪᱷᱩᱴᱟᱹᱣ ᱟᱠᱟᱱ ᱛᱟᱞᱮᱭᱟ, ᱯᱩᱨᱟᱹ ᱟᱹᱰᱤ ᱥᱤᱵᱤᱞ ᱥᱚᱲᱚᱢ ᱱᱟᱦᱟᱜ ᱩᱛᱩᱭ ᱜᱮᱭᱟ᱾ ᱵᱚᱭᱦᱟ ᱱᱚᱜᱼᱚᱭ ᱯᱮ ᱧᱮᱞᱮᱫᱼᱟ ᱱᱚᱜᱼᱚᱭ ᱛᱚᱨᱟ᱾ ᱪᱮᱫ ᱠᱚ ᱞᱟᱹᱭ ᱢᱮ ᱢᱟ ᱧᱩᱛᱩᱢ ᱠᱚ? ᱯᱮᱸᱭᱟᱡᱽ ᱟᱨ ᱛᱮᱡᱽ ᱯᱟᱛᱟ᱾ ᱦᱮᱸ᱾ ᱚᱱᱟ ᱜᱮ ᱠᱷᱟᱸᱡᱚᱭᱮᱫᱼᱟ ᱱᱤᱛᱚᱜ᱾ ᱵᱟᱨᱭᱟ ᱠᱷᱟᱸᱡᱚ ᱦᱩᱭᱩᱜᱼᱟ, ᱧᱮᱞᱚᱜᱼᱟ ᱯᱮ ᱡᱟᱦᱟᱸ ᱱᱚᱣᱟ ᱵᱚᱭᱦᱟ᱾ ᱧᱮᱞᱮᱫᱼᱟ ᱯᱮ ᱵᱚᱭᱦᱟ ᱠᱚ, ᱱᱚᱜᱼᱚᱭ ᱟᱹᱰᱤ ᱴᱷᱤᱠ ᱨᱚᱝ ᱪᱷᱚᱝ᱾ ᱮᱱᱛᱮ ᱨᱮᱦᱚᱸ ᱟᱫᱚ ᱛᱤᱱᱟᱹᱜ ᱜᱷᱟᱹᱲᱤᱡ ᱞᱟᱜᱟᱜ ᱠᱟᱱᱟ, ᱮᱱᱛᱮ ᱨᱮᱦᱚᱸ ᱛᱚ ᱱᱚᱣᱟ ᱢᱤᱱᱤᱢᱟᱢ 10 ᱠᱷᱚᱱ 10 ᱢᱤᱱᱤᱴ ᱜᱟᱱ ᱦᱟᱸᱜ ᱞᱟᱜᱟᱜ ᱜᱮᱭᱟ ᱱᱚᱣᱟ, ᱪᱮᱫᱟᱜ ᱥᱮ ᱵᱮᱥ ᱞᱮᱠᱟ ᱵᱟᱵᱚ ᱜᱷᱟᱱᱴᱟ ᱧᱚᱜ ᱞᱮᱠᱷᱟᱱ ᱵᱟᱭ ᱜᱟᱱᱚᱜ ᱠᱟᱱᱟ᱾ ᱟᱯᱮ ᱧᱮᱞ ᱛᱟᱵᱚᱱ ᱯᱮ ᱦᱟᱸᱜ ᱪᱮᱫ ᱞᱮᱠᱟ ᱩᱛᱩᱭᱮᱫᱼᱟ ᱦᱟᱸᱜ, ᱱᱩᱭ ᱜᱮ ᱩᱛᱩ ᱵᱟᱞᱟ ᱢᱟ ᱦᱟᱸᱜ᱾ ᱟᱢ ᱫᱚ ᱡᱚᱢ ᱵᱟᱞᱟᱢ ᱦᱟᱸᱜ᱾ ᱤᱧ ᱫᱚ ᱡᱚᱢ ᱵᱟᱞᱟ, ᱡᱚᱢ ᱦᱩᱭᱩᱜᱼᱟ ᱟᱵᱚ ᱫᱚ ᱪᱮᱫ ᱟᱫᱚ᱾ ᱵᱮᱥ ᱧᱚᱜ ᱟᱭᱴᱮᱢ ᱠᱷᱟᱱ ᱫᱚ ᱯᱩᱨᱟᱹ ᱡᱚᱢ ᱫᱚ ᱟᱹᱰᱤ ᱮᱴᱟᱜ ᱜᱮ ᱱᱟᱦᱟᱜ ᱡᱚᱢ ᱦᱩᱭᱩᱜᱼᱟ ᱛᱮᱦᱮᱧ ᱫᱚ᱾ ᱵᱚᱭᱦᱟ ᱯᱮ ᱧᱮᱞᱟ ᱡᱟᱦᱟᱸ ᱱᱚᱜᱼᱚᱭ᱾ ᱟᱫᱚ ᱢᱟ ᱪᱮᱫ ᱞᱮᱠᱟ ᱞᱟᱹᱭ ᱢᱮ ᱟᱢᱜᱮ ᱢᱟ ᱟᱫᱚ᱾ ᱪᱮᱫ ᱞᱮᱠᱟ ᱟᱫᱚ ᱤᱥᱤᱱᱚᱜ ᱠᱟᱱᱟ ᱥᱮ ᱵᱟᱝ ᱪᱮᱫ ᱠᱚ? ᱟᱹᱣᱨᱤ ᱜᱮ ᱦᱟᱯᱮ, ᱴᱟᱭᱤᱢ ᱢᱮᱱᱟᱜ ᱜᱮᱭᱟ᱾ ᱚ, ᱟᱪᱪᱷᱟ, ᱟᱪᱪᱷᱟ᱾ ᱛᱟᱨᱯᱚᱨᱮ ᱟᱫᱚ ᱪᱮᱫ ᱠᱚᱨᱮᱢ ᱠᱷᱟᱸᱡᱚᱭᱟ ᱥᱮ ᱵᱟᱝ ᱱᱟᱦᱟᱜ ᱦᱮᱸ ᱪᱚ? ᱞᱟᱹᱭ ᱛᱟᱞᱟᱝ ᱢᱮ᱾ ᱦᱟᱯᱮ ᱯᱮᱸᱭᱟᱡᱽ ᱵᱮᱥ ᱞᱮᱠᱟ ᱵᱟᱭ ᱤᱥᱤᱱ ᱟᱠᱟᱱ ᱫᱚ, ᱤᱥᱤᱱ ᱞᱮᱱ ᱜᱮ᱾ ᱱᱚᱣᱟ ᱢᱚᱥᱞᱟ ᱨᱮ ᱡᱚᱛᱚᱱᱟᱜ ᱜᱮ ᱢᱮᱥᱟ ᱟᱠᱟᱱᱟ, ᱯᱮᱸᱭᱟᱡᱽ, ᱨᱟᱹᱥᱩᱱ, ᱡᱤᱨᱟᱹ, ᱟᱫᱟ ᱟᱨ ᱜᱳᱞᱢᱚᱨᱤᱪ ᱠᱚ ᱡᱚᱛᱚ ᱯᱮᱥᱴ ᱠᱟᱛᱮ ᱱᱚᱣᱟᱧ ᱠᱷᱟᱸᱡᱚ ᱟᱠᱟᱫᱼᱟ᱾ ᱢᱚᱥᱞᱟ ᱱᱚᱝᱠᱟ ᱢᱤᱫᱴᱤᱡ ᱤᱧ ᱡᱩᱛ ᱠᱟᱛᱮᱧ ᱫᱚᱦᱚ ᱟᱠᱟᱫᱼᱟ᱾ ᱟᱨ ᱠᱟᱹᱴᱤᱡ ᱠᱚᱢᱚᱜ ᱠᱟᱱᱟ᱾ ᱫᱟᱜ ᱫᱩᱞ ᱫᱚ ᱫᱚᱨᱠᱟᱨᱚᱜ ᱠᱟᱱᱟ᱾ ᱵᱚᱭᱦᱟ ᱠᱚ, ᱠᱷᱟᱹᱞᱤ ᱟᱹᱪᱷᱤᱢ ᱜᱮ ᱥᱟᱱᱟ ᱠᱮᱫ ᱞᱤᱧᱟ ᱟᱹᱞᱤᱧ ᱢᱟ ᱟᱹᱰᱤ ᱡᱳᱨ ᱫᱚᱢᱮ᱾ ᱢᱟᱱᱮ ᱟᱹᱰᱤ ᱠᱚᱲᱟ, ᱢᱟᱱᱮ ᱩᱛᱩ ᱛᱮᱦᱮᱧ ᱫᱚ ᱱᱟᱜ ᱵᱮᱱᱟᱜ ᱞᱟᱹᱜᱤᱫ ᱤᱧ ᱵᱩᱡᱷᱟᱹᱣᱮᱫᱼᱟ, ᱟᱹᱪᱷᱤᱢ ᱠᱚᱦᱚᱸ᱾ ᱵᱤᱞᱟᱹᱛᱤ᱾ ᱟᱨ ᱱᱚᱰᱮ ᱱᱚᱣᱟ ᱯᱮ ᱧᱮᱞᱮᱫᱼᱟ, ᱪᱮᱫ ᱱᱟ ᱱᱤᱛᱚᱜ ᱫᱚ? ᱵᱤᱞᱟᱹᱛᱤ᱾ ᱵᱤᱞᱟᱹᱛᱤᱧ ᱠᱷᱟᱸᱡᱚᱭᱮᱫᱼᱟ᱾ ᱦᱮᱸ᱾ ᱵᱤᱞᱟᱹᱛᱤ ᱯᱩᱨᱟᱹ ᱠᱷᱟᱸᱡᱚ ᱠᱮᱫ ᱛᱟᱹᱞᱤᱧᱟ, ᱱᱚᱜᱼᱚᱭ ᱯᱮ ᱧᱮᱞ ᱠᱮᱫᱼᱟ᱾ ᱴᱮᱥᱴ ᱫᱚ ᱟᱹᱰᱤ ᱮᱴᱟᱜ ᱜᱮ ᱨᱟᱠᱟᱵ ᱮᱱᱟ, ᱠᱷᱟᱹᱞᱤ ᱱᱤᱛᱚᱜ ᱠᱷᱚᱱ ᱜᱮ᱾ ᱵᱟᱥᱱᱟ ᱴᱟᱜ᱾ ᱵᱟᱥᱱᱟ ᱦᱚᱸ ᱟᱹᱰᱤ ᱫᱚᱢᱮ ᱪᱚᱨᱚᱠ᱾ ᱟᱨ ᱪᱮᱫ ᱠᱚ ᱱᱟᱜ ᱠᱷᱟᱸᱡᱚᱭᱟ, ᱛᱚ ᱧᱮᱞ ᱛᱟᱵᱚᱱ ᱯᱮ ᱱᱚᱝᱠᱟ ᱜᱮ᱾ ᱟᱨ ᱱᱚᱰᱮ ᱪᱮᱫ ᱠᱚ ᱞᱟᱲᱟᱣ ᱠᱮᱜᱼᱟ ᱱᱟᱜ, ᱱᱚᱜᱼᱚᱭ ᱱᱚᱣᱟ ᱫᱚ ᱥᱟᱥᱟᱝ ᱜᱩᱸᱰᱟᱹ ᱠᱟᱱᱟ᱾ ᱥᱟᱥᱟᱝ ᱜᱩᱸᱰᱟᱹ ᱡᱟᱦᱟᱸ ᱟᱯᱮᱭᱟᱜ ᱦᱤᱥᱟᱹᱵ ᱠᱟᱛᱮ ᱠᱷᱟᱸᱡᱚ ᱛᱟᱵᱚᱱ ᱯᱮ ᱱᱚᱝᱠᱟ ᱜᱮ᱾ ᱟᱫᱚ ᱠᱷᱩᱵ ᱩᱛᱟᱹᱨ ᱠᱮᱜᱼᱟ᱾ ᱱᱤᱛᱚᱜ ᱫᱚ ᱜᱚᱨᱚᱢ ᱢᱚᱥᱞᱟᱧ ᱢᱮᱥᱟᱣᱟᱜ ᱠᱟᱱᱟ᱾ ᱵᱚᱭᱦᱟ ᱯᱮ ᱧᱮᱞᱟ, ᱱᱤᱛᱚᱜ ᱫᱚ ᱜᱚᱨᱚᱢ ᱢᱚᱥᱞᱟ, ᱱᱚᱜᱼᱚᱭ ᱜᱚᱨᱚᱢ ᱢᱚᱥᱞᱟ ᱢᱮᱥᱟ ᱦᱩᱭᱩᱜᱼᱟ᱾ ᱛᱤᱱᱟᱹᱝ ᱫᱚᱨᱠᱟᱨ ᱤᱱᱟᱹᱝ ᱢᱮᱥᱟᱣᱟᱜ ᱤᱱᱟᱹᱝ ᱜᱮ ᱠᱷᱟᱸᱡᱚ ᱦᱩᱭᱩᱜᱼᱟ ᱱᱚᱣᱟ᱾ ᱤᱱᱟᱹ ᱯᱚᱨᱮ ᱪᱤᱠᱮᱱ ᱢᱚᱥᱞᱟ᱾ ᱪᱤᱠᱮᱱ ᱢᱚᱥᱞᱟ ᱢᱮᱱᱟᱜ ᱟᱠᱟᱫᱟ ᱱᱚᱣᱟ᱾ ᱪᱤᱠᱮᱱ ᱢᱚᱥᱞᱟ ᱚᱱᱠᱟ ᱜᱮᱵᱚ ᱠᱷᱟᱸᱡᱚᱭᱟ᱾ ᱛᱤᱱᱟᱹᱜ ᱯᱮ ᱟᱯᱮ ᱯᱮ ᱠᱷᱟᱸᱡᱚᱭᱟ ᱤᱱᱟᱹᱜ ᱜᱮ, ᱡᱟᱹᱥᱛᱤ ᱫᱚ, ᱡᱟᱹᱥᱛᱤ ᱦᱚᱸ ᱵᱟᱭ ᱴᱷᱤᱠᱟ᱾ ᱴᱷᱤᱠ ᱞᱤᱢᱤᱴ ᱨᱮ ᱯᱚᱠᱟᱣ ᱛᱟᱵᱚᱱ ᱯᱮ᱾ ᱵᱚᱭᱦᱟ ᱯᱮ ᱧᱮᱞᱟ, ᱡᱟᱦᱟᱸ ᱱᱤᱛᱚᱜ ᱱᱚᱜᱼᱚᱭ ᱠᱚᱞᱡᱟ ᱠᱚ ᱟᱹᱜᱩ ᱟᱠᱟᱱ, ᱚᱱᱟ ᱜᱮᱵᱚ ᱩᱛᱩᱭᱟ ᱱᱤᱛᱚᱜ ᱫᱚ᱾ ᱟᱫᱚ ᱢᱮᱥᱟ ᱦᱩᱭᱩᱜ ᱠᱟᱱᱟ ᱱᱚᱰᱮ᱾ ᱟᱫᱚ ᱚᱱᱮ ᱢᱚᱥᱞᱟ ᱠᱚᱦᱚᱸ ᱡᱚᱛᱚ ᱦᱩᱭᱱᱟ, ᱱᱚᱜᱼᱚᱭ ᱧᱮᱞᱮᱫᱼᱟ᱾ ᱧᱮᱞ ᱠᱮᱜᱼᱟ ᱯᱮ ᱵᱚᱭᱦᱟ, ᱱᱚᱣᱟ ᱜᱚᱴᱟ ᱜᱚᱴᱟ ᱜᱮᱭᱟ᱾ ᱜᱚᱴᱟ ᱜᱚᱴᱟ ᱜᱮ, ᱟᱫᱚ ᱱᱚᱣᱟ ᱜᱮᱵᱚ ᱩᱛᱩᱭᱟ ᱱᱚᱝᱠᱟ ᱜᱮ᱾ ᱟᱫᱚ ᱧᱮᱞ ᱠᱮᱫ ᱛᱟᱵᱚᱱᱟ ᱯᱮ᱾ ᱵᱟᱞᱮ ᱜᱮᱫ ᱟᱠᱟᱜᱼᱟ, ᱜᱚᱴᱟ ᱜᱚᱴᱟ ᱜᱮ ᱡᱚᱢ ᱦᱩᱭᱩᱜᱼᱟ ᱱᱟᱦᱟᱜ᱾ ᱵᱩᱞᱩᱝ ᱢᱮᱥᱟᱣᱟᱜ ᱠᱟᱱᱟ᱾ ᱵᱚᱭᱦᱟ ᱯᱮ ᱧᱮᱞᱟ, ᱡᱟᱦᱟᱸ ᱱᱚᱜᱼᱚᱭ ᱵᱩᱞᱩᱝ ᱢᱮᱥᱟ ᱦᱩᱭᱩᱜ ᱠᱟᱱᱟ ᱱᱤᱛᱚᱜ ᱫᱚ᱾ ᱢᱩᱪᱟᱹᱫ ᱨᱮᱢᱟ ᱵᱟᱲᱟᱭ ᱛᱚᱨᱟ ᱠᱟᱛᱷᱟ, ᱢᱚᱪᱟ ᱴᱮᱥᱴ ᱚᱱᱟ ᱫᱚ᱾ ᱟᱨ ᱪᱮᱫ ᱞᱮᱠᱟ ᱯᱮ ᱵᱩᱡᱷᱟᱹᱣᱮᱫ ᱛᱟᱵᱚᱱᱟ ᱵᱚᱭᱦᱟ ᱠᱚ, ᱟᱯᱮ ᱱᱤᱦᱟᱹᱛᱤ ᱠᱚᱢᱮᱱᱴ ᱫᱚ ᱟᱞᱚ ᱵᱤᱱ ᱦᱤᱲᱤᱧ ᱢᱟ᱾ ᱧᱮᱞᱮᱫ ᱯᱮ ᱵᱚᱭᱦᱟ ᱠᱚ, ᱚᱱᱟ ᱥᱤᱬᱤᱡ ᱫᱟᱜ ᱚᱠᱟ ᱛᱟᱦᱮᱱᱟ, ᱚᱱᱟ ᱟᱸᱡᱮᱫ ᱡᱟᱣᱨᱟᱭᱮᱱᱟ᱾ ᱱᱤᱛᱚᱜ ᱫᱚ ᱫᱟᱜ ᱫᱩᱞ ᱠᱷᱚᱡᱚᱜ ᱠᱟᱱᱟ ᱤᱥᱤᱱᱚᱜ ᱵᱟᱠᱷᱨᱟ ᱛᱮ᱾ ᱦᱮᱸ ᱵᱚᱭᱦᱟ, ᱫᱚ ᱚᱱᱟ ᱤᱧ ᱢᱟ ᱠᱷᱟᱹᱞᱤ ᱩᱞᱤ ᱫᱟᱜ ᱜᱮ ᱵᱷᱟᱨᱟᱲ ᱮᱱᱟ ᱧᱮᱞ ᱛᱮᱜᱮ, ᱠᱷᱟᱹᱞᱤ ᱱᱤᱛᱚᱜ ᱨᱮᱜᱮ ᱟᱹᱣᱨᱤ ᱤᱥᱤᱱᱚᱜ ᱨᱮᱜᱮ᱾ ᱟᱹᱰᱤ ᱫᱚᱢᱮ ᱪᱚᱨᱚᱠ, ᱢᱟᱱᱮ ᱡᱟᱦᱟᱸ ᱟᱭᱴᱮᱢ ᱫᱚ ᱪᱮᱫ ᱞᱮᱠᱟ ᱯᱮ ᱵᱩᱡᱷᱟᱹᱣᱟ ᱯᱮ, ᱱᱤᱦᱟᱹᱛᱤ ᱠᱚᱢᱮᱱᱴ ᱛᱟᱵᱚᱱ ᱯᱮ ᱱᱚᱣᱟ ᱟᱭᱴᱮᱢ᱾ ᱦᱮᱸ, ᱠᱚᱢᱮᱱᱴ ᱫᱚ ᱟᱞᱚᱯᱮ ᱰᱷᱤᱞᱟᱹ ᱥᱮ, ᱪᱮᱫ ᱞᱮᱠᱟ ᱵᱮᱥ ᱩᱛᱩᱜ ᱠᱟᱱᱟ ᱥᱮ ᱵᱟᱝ ᱩᱛᱩᱜ ᱠᱟᱱᱟ ᱢᱮᱱᱛᱮ᱾ ᱴᱷᱤᱠ ᱜᱮᱭᱟ, ᱫᱟᱜ ᱠᱚᱠᱚ ᱫᱩᱞᱟᱜᱼᱟ ᱥᱮ ᱪᱮᱫ ᱠᱚ ᱱᱟᱜ ᱠᱚ ᱫᱩᱞᱟᱜᱼᱟ, ᱟᱯᱮ ᱱᱚᱝᱠᱟ ᱜᱮ ᱛᱚᱸᱜᱮ ᱨᱮ ᱛᱟᱦᱮᱱ ᱛᱟᱵᱚᱱ ᱯᱮ ᱱᱚᱣᱟ ᱡᱷᱟᱠᱟᱥ ᱵᱞᱚᱜ᱾ ᱵᱚᱭᱦᱟ ᱯᱮ ᱧᱮᱞᱟ ᱡᱟᱦᱟᱸ ᱱᱚᱜᱼᱚᱭ ᱟᱸᱡᱮᱫ ᱡᱟᱨᱟ ᱡᱚᱜᱚᱜ ᱠᱟᱱᱟ ᱱᱟᱜ, ᱥᱤᱬᱤᱡ ᱫᱟᱜ ᱠᱚᱢᱟ ᱡᱚᱛᱚ ᱜᱮ᱾ ᱠᱤᱪᱷᱩ ᱜᱟᱱ ᱫᱟᱜ ᱫᱚᱵᱚ ᱫᱩᱞ ᱡᱚᱜᱟᱜ ᱜᱮᱭᱟ ᱱᱟᱜ, ᱞᱟᱹᱭᱮᱫ ᱠᱟᱛᱷᱟ ᱟᱞᱮ ᱱᱟᱜ᱾ ᱚᱠᱚᱭ ᱩᱛᱩ ᱪᱚᱸᱫᱟᱭᱮᱫ ᱛᱟᱞᱮᱭᱟ ᱩᱱᱤ ᱜᱮ᱾ ᱫᱟᱜ ᱤᱧ ᱫᱩᱞᱟᱜ ᱠᱟᱱᱟ᱾ ᱱᱚᱣᱟ ᱯᱮ ᱧᱮᱞᱮᱫᱼᱟ ᱡᱟᱦᱟᱸ ᱫᱟᱜ ᱤᱧ ᱫᱩᱞ ᱠᱮᱫᱼᱟ᱾ ᱢᱤᱫ ᱴᱟᱹᱴᱤᱭᱟᱹ ᱫᱟᱜ ᱤᱧ ᱫᱩᱞ ᱟᱠᱟᱫᱼᱟ, ᱤᱱᱟᱹ ᱠᱷᱟᱱ ᱜᱮ ᱤᱥᱤᱱᱚᱜᱼᱟ ᱦᱟᱸᱜ᱾ ᱵᱚᱭᱦᱟ ᱯᱮ ᱧᱮᱞᱟ ᱡᱟᱦᱟᱸ ᱱᱚᱜᱼᱚᱭ ᱟᱹᱰᱤ ᱴᱷᱤᱠ ᱢᱟᱱᱮ ᱦᱮᱰᱮᱡ ᱵᱟᱨᱟᱵᱟᱹᱨᱤ ᱜᱚᱫ ᱟᱠᱟᱱᱟ, ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ᱾ ᱟᱹᱰᱤ ᱥᱚᱸᱫᱷᱟᱲ ᱜᱮ ᱥᱚᱜ ᱠᱟᱱᱟ᱾ ᱥᱟᱹᱨᱤ ᱜᱮ ᱥᱮ ᱵᱩᱰᱷᱤ? ᱦᱚᱸ᱾ ᱵᱟᱯᱟ ᱦᱚᱭᱟ, ᱥᱟᱹᱨᱤ ᱜᱮᱭᱟ, ᱟᱹᱰᱤ ᱮᱴᱟᱜ ᱜᱮᱭᱟ᱾ ᱤᱧ ᱢᱟ ᱩᱞᱤ ᱫᱟᱜ ᱠᱚ ᱢᱟᱱᱮ ᱵᱷᱟᱲ ᱜᱚᱫ ᱮᱱᱟ, ᱠᱷᱟᱹᱞᱤ ᱱᱚᱣᱟ ᱥᱚᱸᱫᱷᱟᱲ ᱥᱚ ᱛᱮᱜᱮ᱾ ᱟᱹᱰᱤ ᱵᱮᱥ᱾ ᱛᱚᱵᱮ ᱧᱮᱞᱮᱫ ᱯᱮ ᱵᱚᱭᱦᱟ, ᱟᱹᱰᱤ ᱫᱚᱢᱮ ᱪᱚᱨᱚᱠ, ᱟᱹᱰᱤ ᱪᱚᱨᱚᱠ ᱪᱚᱝ, ᱟᱹᱰᱤ ᱪᱚᱨᱚᱠ ᱵᱩᱡᱷᱟᱹᱜᱼᱟ᱾ ᱩᱛᱩ ᱟᱠᱟᱱ ᱛᱮᱦᱮᱧ ᱫᱚ ᱟᱹᱰᱤ ᱪᱚᱨᱚᱠ, ᱟᱹᱰᱤ ᱟᱭᱴᱮᱢ, ᱱᱚᱣᱟ ᱫᱚ ᱟᱹᱰᱤ ᱮᱴᱟᱜ ᱜᱮ ᱧᱮᱞᱚᱜ ᱠᱟᱱᱟ, ᱫᱚᱢᱮ ᱪᱚᱨᱚᱠ ᱜᱮ᱾ ᱱᱚᱣᱟ ᱫᱚ ᱜᱚᱴᱟ ᱜᱚᱴᱟ ᱜᱮᱞᱮ ᱩᱛᱩ ᱟᱠᱟᱫᱼᱟ, ᱜᱮᱫ ᱦᱚᱸ ᱵᱟᱞᱮ ᱜᱮᱫ ᱟᱠᱟᱫᱼᱟ᱾ ᱱᱚᱜᱼᱚ ᱱᱚᱝᱠᱟ ᱜᱮ ᱱᱚᱜᱼᱚᱭ ᱯᱮ ᱧᱮᱞᱮᱫᱼᱟ᱾ ᱡᱟᱦᱳᱠ, ᱟᱫᱚ ᱟᱹᱰᱤ ᱪᱚᱨᱚᱠ ᱜᱮ ᱵᱩᱡᱷᱟᱹᱜ ᱠᱟᱱᱟ ᱡᱟᱦᱟᱸ ᱧᱮᱞ ᱛᱮᱢᱟ᱾ ᱛᱟᱨᱯᱚᱨᱮ ᱥᱚᱸᱫᱷᱟᱲ ᱦᱚᱸ ᱟᱹᱰᱤ ᱪᱚᱨᱚᱠ ᱜᱮ ᱥᱚᱸᱫᱷᱟᱲ ᱜᱮ ᱨᱟᱠᱟᱵ ᱠᱟᱱᱟ, ᱟᱹᱰᱤ ᱪᱚᱨᱚᱠ ᱫᱚᱢᱮ᱾ ᱵᱚᱭᱦᱟ ᱠᱚ, ᱤᱥᱤᱱᱮᱱᱟ᱾ ᱧᱮᱞ ᱯᱮ, ᱯᱩᱨᱟᱹ ᱠᱚᱥᱟ ᱞᱮ ᱵᱮᱱᱟᱣ ᱟᱠᱟᱫᱼᱟ᱾ ᱵᱚᱭᱦᱟ ᱯᱮ ᱧᱮᱞ ᱠᱮᱫ ᱡᱟᱦᱟᱸ, ᱧᱮᱞ ᱢᱟ ᱫᱚᱢᱮ ᱪᱚᱨᱚᱠ ᱜᱮ ᱧᱮᱞᱚᱜ ᱠᱟᱱᱟ᱾ ᱟᱨ ᱟᱫᱚ ᱪᱮᱫ ᱞᱮᱠᱟ ᱵᱚ ᱴᱮᱥᱴ ᱡᱚᱜᱟ ᱱᱟᱦᱟᱜ ᱫᱷᱤᱱᱟᱹᱝ, ᱟᱫᱚ ᱪᱮᱫ ᱞᱮᱠᱟ ᱚᱱᱟᱜᱮ ᱟᱫᱚ ᱟᱯᱮ ᱴᱷᱮᱱ ᱜᱮ ᱱᱮᱦᱚᱨ ᱛᱟᱦᱮᱱ ᱠᱟᱱᱟ᱾ ᱟᱯᱮ ᱩᱛᱩ ᱠᱚᱢᱟ ᱤᱥᱤᱱ ᱵᱟᱲᱟ ᱦᱩᱭᱱᱟ, ᱟᱫᱚ ᱡᱟᱦᱟᱸ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ ᱱᱚᱣᱟ ᱡᱷᱟᱠᱟᱥ ᱵᱞᱚᱜ, ᱟᱯᱮ ᱱᱤᱦᱟᱹᱛᱤ ᱠᱚᱢᱮᱱᱴ ᱛᱟᱵᱚᱱ ᱯᱮ, ᱠᱚᱢᱮᱱᱴ ᱫᱚ ᱟᱞᱚ ᱯᱮ ᱦᱤᱲᱤᱧ ᱛᱟᱵᱚᱱᱟ᱾ ᱟᱨ ᱱᱩᱭ ᱩᱛᱩ ᱪᱚᱸᱫᱟᱭᱤᱡ ᱜᱮ ᱪᱮᱫ ᱮ ᱞᱟᱹᱭᱮᱫᱼᱟ, ᱟᱫᱚ ᱢᱟ ᱱᱩᱭᱟᱜ ᱜᱮ᱾ ᱪᱮᱫ ᱦᱚᱸ ᱵᱟᱝᱟ, ᱞᱟᱥᱴ ᱨᱮᱫᱚ ᱵᱟᱭ ᱵᱟᱭ᱾ ᱟᱪᱪᱷᱟ, ᱴᱷᱤᱠ ᱜᱮᱭᱟ, ᱢᱟ ᱛᱚᱵᱮ ᱵᱚᱭᱦᱟ ᱠᱚ, ᱡᱚᱦᱟᱨ ᱜᱮ᱾ ᱡᱚᱦᱟᱨ ᱜᱮ᱾